ᱦᱤᱡᱩᱜ ᱠᱟᱱᱟᱭ᱾ ᱞᱮᱸᱜᱟ ᱛᱤ ᱟᱹᱰᱤ ᱟᱹᱪᱩᱨᱚᱜ ᱢᱮᱭᱟ᱾ ᱟᱨ ᱛᱷᱚᱲᱟ ᱞᱮᱸᱜᱟ ᱟᱲᱮ᱾ ᱥᱤᱫᱷᱟᱹ, ᱥᱤᱫᱷᱟᱹ, ᱥᱤᱫᱷᱟᱹ᱾ ᱫᱟᱞ ᱢᱮ, ᱫᱟᱞ ᱢᱮ, ᱫᱟᱞ ᱢᱮ, ᱫᱟᱞ ᱢᱮᱭᱟ᱾ ᱛᱤᱱᱟᱹᱜ ᱜᱚᱱᱚᱝ ᱠᱚ ᱮᱢᱟᱜ ᱢᱮᱭᱟ? 500? ᱚ, ᱜᱩᱜᱩᱞ ᱯᱮ ᱛᱮ, ᱦᱮᱸ᱾ ᱛᱚ, ᱱᱩᱭ ᱡᱷᱟᱜ ᱠᱮᱫᱟᱭ, ᱛᱚ ᱚᱱᱟ ᱜᱩᱜᱩᱞ ᱯᱮ ᱛᱮ 500 ᱴᱟᱠᱟᱭ ᱮᱢᱟᱜ ᱫᱮᱭᱟᱭ᱾ ᱟᱹᱰᱤ ᱠᱮᱫᱮᱭᱟᱞᱮ ᱯᱮᱲᱟ᱾ ᱵᱟᱝᱜᱮ ᱠᱚ ᱛᱚᱞ ᱠᱟᱜ ᱛᱟᱞᱮ, ᱩᱱᱤ ᱞᱟᱦᱟ ᱨᱮᱜᱮ ᱠᱚ ᱚᱸᱰᱮ ᱠᱚ ᱵᱷᱮᱡᱟ ᱜᱚᱫ ᱠᱟᱫᱮᱭᱟ ᱱᱟᱜ᱾ ᱪᱤᱠᱟᱹ? ᱰᱟᱭᱵᱚᱨ ᱠᱟᱱᱟᱭ ᱩᱱᱤ ᱫᱚ, ᱰᱟᱭᱵᱚᱨ ᱠᱟᱱᱟᱭ ᱱᱟᱜ᱾ ᱛᱚ ᱜᱟᱛᱮ ᱠᱚ, ᱩᱱᱤ ᱜᱮ ᱟᱞᱮᱨᱮᱱ ᱤᱭᱟᱹ ᱜᱮ, ᱚᱡᱚᱭ ᱜᱮ ᱠᱚ ᱛᱚᱞᱮ ᱠᱟᱱᱟ ᱱᱟᱜ ᱯᱨᱚᱛᱷᱚᱢ, ᱩᱱᱤ ᱜᱮᱠᱚ ᱫᱟᱞ ᱦᱚᱪᱚᱭᱟ ᱱᱟᱜ᱾ ᱟᱹᱰᱤ ᱞᱟᱸᱫᱟ ᱵᱩᱡᱷᱟᱹᱜᱼᱟ ᱱᱟᱜ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱱᱟᱜ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱟᱜ, ᱟᱹᱰᱤ ᱨᱟᱹᱥᱠᱟᱹ ᱦᱩᱭᱩᱜᱼᱟ ᱱᱟᱜ ᱵᱞᱚᱜ ᱵᱷᱤᱰᱤᱭᱳ ᱜᱟᱛᱮ ᱠᱚ, ᱧᱮᱞ ᱛᱟᱵᱚᱱ ᱯᱮ᱾ ᱛᱚᱞᱮ ᱠᱟᱱᱟ ᱠᱚ ᱱᱟᱜ ᱟᱹᱱᱤᱡ ᱱᱚᱰᱮ ᱫᱟᱞ ᱞᱟᱹᱜᱤᱫ ᱱᱟᱦᱟᱜ, ᱫᱟᱲᱮᱜ ᱠᱟᱱᱟᱭ ᱥᱮ ᱵᱟᱝ ᱱᱟᱦᱟᱜ᱾ ᱞᱟᱦᱟ ᱟᱞᱮᱭᱟᱜ ᱠᱟᱹᱢᱤ ᱨᱮᱱ ᱦᱚᱲ ᱜᱮ ᱠᱚ ᱮᱢ ᱠᱟᱫᱮᱭᱟ ᱱᱟᱦᱟᱜ, ᱟᱵᱚ ᱥᱟᱱᱛᱟᱲ ᱦᱚᱲ ᱜᱮ ᱧᱟᱢ ᱠᱟᱜᱼᱟᱭ ᱱᱟᱦᱟᱜ᱾ ᱚᱡᱚᱭ ᱠᱤᱥ, ᱪᱮᱫ ᱧᱩᱛᱩᱢ ᱴᱟᱭᱴᱮᱞ ᱚᱞᱚᱜ ᱜᱮᱭᱟᱭ? ᱚᱡᱚᱭ ᱢᱩᱨᱢᱩ᱾ ᱱᱩᱭ ᱫᱚ ᱟᱞᱮ ᱢᱟᱱᱮ ᱦᱟᱸᱰᱮ ᱢᱟᱨᱟᱝ ᱢᱟᱨᱟᱝ ᱦᱚᱯᱚᱱ ᱮᱨᱟ ᱛᱮᱫ ᱛᱟᱠᱚ ᱢᱮᱱᱟᱜ ᱠᱚᱣᱟ ᱡᱮ, ᱛᱚ ᱫᱤᱫᱤ ᱦᱚᱲ ᱛᱟᱠᱚ ᱩᱱᱠᱩ ᱟᱹᱛᱩ ᱨᱮᱱ ᱠᱟᱱᱟᱭ ᱱᱩᱭ ᱫᱚ᱾ ᱚᱠᱟ ᱥᱮᱫ ᱪᱚ ᱪᱟᱞᱟᱜ ᱮᱱᱟ᱾ ᱦᱟᱱᱟ ᱵᱟᱭᱤᱠ ᱥᱟᱭᱠᱮᱞ ᱫᱟᱞ ᱨᱟᱹᱯᱩᱫ ᱩᱛᱟᱹᱨᱟᱭ᱾ ᱟᱹᱪᱩᱨᱤ ᱠᱟᱱᱟᱭ ᱦᱳ᱾ ᱳᱭ ᱞᱮᱸᱜᱟ ᱛᱤ ᱟᱲᱮ ᱦᱤᱡᱩᱜ ᱢᱮ᱾ ᱟᱫᱚ ᱛᱚ ᱵᱟᱭᱤᱠ ᱢᱮᱱᱟᱭᱟ᱾ ᱳᱭ, ᱵᱟᱭᱤᱠ ᱢᱮᱱᱟᱭᱟ ᱚᱱᱛᱮ᱾ ᱱᱚᱛᱮ ᱜᱮ ᱦᱤᱡᱩᱜ ᱠᱟᱱᱟᱭ᱾ ᱞᱮᱸᱜᱟ ᱛᱤ ᱟᱲᱮ ᱟᱹᱪᱩᱨᱚᱜ ᱢᱮᱭᱟ᱾ ᱟᱨ ᱛᱷᱚᱲᱟ ᱞᱮᱸᱜᱟ ᱟᱲᱮ᱾ ᱥᱤᱫᱷᱟ, ᱥᱤᱫᱷᱟ, ᱥᱤᱫᱷᱟ᱾ ᱫᱟᱞ ᱢᱮ, ᱫᱟᱞ ᱢᱮ, ᱫᱟᱞ ᱢᱮ, ᱫᱟᱞ ᱢᱮᱭᱟ᱾ ᱫᱟᱞ ᱢᱮ, ᱫᱟᱞ ᱢᱮ᱾ ᱪᱚᱞᱚ, ᱯᱟᱹᱪᱷᱞᱟᱹ ᱠᱟᱛᱮ ᱫᱚ ᱵᱟᱭ ᱫᱟᱞ ᱞᱮᱫᱟᱭ᱾ ᱦᱚᱞᱚ ᱵᱟᱭ ᱥᱟᱵ ᱫᱮ, ᱠᱟᱹᱴᱤᱡ ᱜᱟᱱᱮ ᱞᱟᱦᱟ ᱜᱚᱫ ᱱᱟᱭ, ᱵᱟᱝᱠᱷᱟᱡ ᱫᱚ ᱦᱩᱭ ᱜᱚᱫ ᱛᱟᱭ ᱜᱮᱭᱟ᱾ ᱚᱞᱚᱯ ᱞᱟᱦᱟᱭᱮᱱᱟᱭ, ᱛᱟᱭᱱᱚᱢ ᱞᱮᱠᱷᱟᱡ ᱜᱮ ᱦᱩᱭ ᱠᱚᱜᱼᱟ᱾ ᱚᱠᱚᱭᱴᱟᱜ ᱦᱟᱹᱱᱤ ᱫᱤᱯᱚᱠ ᱢᱩᱨᱢᱩ, ᱵᱤᱥᱱᱩᱯᱩᱨ ᱨᱮᱱ, ᱩᱱᱤ ᱦᱚᱸ ᱥᱟᱱᱛᱟᱲ ᱠᱚᱲᱟ ᱜᱮ ᱧᱟᱢ ᱠᱟᱜᱼᱟᱭ ᱱᱟᱦᱟᱜ ᱥᱮᱠᱮᱱᱰ ᱨᱮ᱾ ᱥᱮᱠᱮᱱᱰ ᱨᱮ ᱟᱵᱚ ᱥᱟᱱᱛᱟᱲ ᱠᱚᱲᱟ ᱜᱮ ᱟᱨᱦᱚᱸ ᱧᱟᱢ ᱠᱟᱜᱼᱟᱭ ᱱᱟᱦᱟᱜ, ᱫᱤᱯᱚᱠ ᱢᱩᱨᱢᱩ᱾ ᱚᱠᱚᱭ ᱠᱚ ᱡᱷᱟᱜ ᱫᱟᱲᱮᱭᱟᱜᱼᱟ ᱱᱟᱦᱟᱜ, ᱧᱮᱞ ᱦᱩᱭᱩᱜ ᱠᱟᱱᱟ᱾ ᱢᱩᱥᱩ ᱠᱚ ᱛᱚᱞ ᱮᱥᱮᱫ ᱩᱛᱟᱹᱨ ᱠᱟᱜ ᱛᱟᱭᱟ᱾ ᱟᱹᱪᱩᱨ ᱠᱮᱫᱮᱭᱟ᱾ ᱵᱤᱱᱟᱹ ᱴᱷᱮᱸᱜᱟ ᱟᱛᱮ ᱠᱚ ᱟᱹᱪᱩᱨᱮ ᱠᱟᱱᱟ᱾ ᱮᱴᱟᱜ ᱥᱮᱫ ᱟᱹᱪᱩᱨ ᱠᱟᱫᱮᱭᱟ ᱠᱚ᱾ ᱮᱴᱟᱜ ᱥᱮᱫ ᱠᱚ ᱟᱹᱪᱩᱨ ᱠᱟᱫᱮᱭᱟ᱾ ᱳᱭ ᱫᱟᱞ ᱢᱮᱭᱟ, ᱫᱟᱞ ᱢᱮᱭᱟ᱾ ᱟᱞᱚᱢ ᱫᱟᱞᱟ, ᱟᱞᱚᱢ ᱫᱟᱞᱟ, ᱟᱞᱚᱢ ᱫᱟᱞᱟ, ᱟᱞᱚᱢ ᱫᱟᱞᱟ᱾ ᱞᱮᱸᱜᱟ ᱛᱤ ᱟᱲᱮ ᱦᱤᱡᱩᱜ ᱢᱮ, ᱞᱮᱸᱜᱟ ᱛᱤ ᱟᱲᱮ ᱦᱤᱡᱩᱜ ᱢᱮᱭᱟ, ᱞᱮᱸᱜᱟ ᱛᱤ ᱟᱲᱮ ᱦᱤᱡᱩᱜ ᱢᱮ, ᱳᱭ᱾ ᱞᱮᱸᱜᱟ ᱛᱤ ᱟᱲᱮ ᱦᱤᱡᱩᱜ ᱢᱮ, ᱚᱱᱛᱮ ᱵᱟᱝ, ᱞᱮᱸᱜᱟ ᱛᱤ ᱟᱲᱮ ᱦᱤᱡᱩᱜ ᱢᱮᱭᱟ᱾ ᱞᱮᱸᱜᱟ ᱛᱤ ᱟᱲᱮ ᱦᱤᱡᱩᱜ ᱢᱮ᱾ ᱫᱮ ᱞᱟᱣᱲᱟ, ᱞᱮᱸᱜᱟ ᱛᱤ ᱟᱲᱮ ᱦᱤᱡᱩᱜ ᱢᱮᱭᱟ᱾ ᱳᱭ, ᱡᱚᱡᱚᱢ ᱛᱤ ᱟᱲᱮ ᱟᱹᱪᱩᱨᱚᱜ ᱢᱮ, ᱡᱚᱡᱚᱢ ᱛᱤ ᱟᱲᱮ ᱟᱹᱪᱩᱨᱚᱜ ᱢᱮᱭᱟ᱾ ᱡᱚᱡᱚᱢ ᱛᱤ ᱟᱲᱮ ᱟᱨᱚ᱾ ᱟᱨᱚ ᱥᱤᱫᱷᱟᱹ, ᱟᱨᱚ ᱥᱤᱫᱷᱟᱹ᱾ ᱞᱮᱸᱜᱟ ᱛᱤ ᱢᱮ, ᱠᱟᱹᱴᱤᱡ ᱞᱮᱸᱜᱟ ᱛᱤ ᱢᱮ᱾ ᱡᱟᱜ ᱠᱮᱫᱟᱭ᱾ ᱮᱠ ᱱᱚᱢᱵᱚᱨ᱾ ᱫᱟᱲᱮ ᱠᱟᱛᱮ ᱦᱟᱱᱛᱮ ᱱᱟᱛᱮ ᱟᱹᱪᱩᱨ ᱠᱟᱫᱟ᱾ ᱟᱨᱚ ᱢᱤᱫᱴᱮᱱ ᱠᱚ ᱛᱚᱞ ᱫᱟ ᱱᱟᱦᱟᱜ ᱜᱟᱛᱮ ᱠᱚ, ᱧᱮᱞ ᱠᱚᱯᱮ᱾ ஏய், அதுக்கு இந்த மாதிரி இழுத்து இழுத்து விடுங்க, புரியுதா? இல்ல, இல்ல, உள்ள height போகணும். அங்க இழுத்து பக்கத்துல யாரு? அப்படியே பிடிச்சி, அப்படியே பிடிச்சி. யாரு? மகாபுரா? ᱤᱱᱟᱹᱜ ᱪᱮᱛᱟᱱ ᱨᱮ ᱛᱚᱞ ᱠᱮᱫᱟ ᱠᱚ᱾ பரவாயில்ல. வெளியிருந்து பார்க்கறது பெட்டர் போகுது. ஒரு ஒரு டைமும் ஜம்ப் ஆன வந்தாங்க. ᱟᱨ ᱱᱩᱠᱩ ᱚᱰᱤᱭᱮᱱᱥ ᱠᱚ ᱤᱭᱟᱹ ᱨᱮᱠᱚ ᱛᱟᱲᱟᱠ ᱠᱚᱨᱮ ᱠᱚ ᱫᱮᱡ ᱠᱟᱛᱮ ᱠᱚ ᱧᱮᱞᱮᱜᱼᱟ᱾ ᱟᱵᱚᱨᱮᱱ ᱵᱟᱨ ᱦᱚᱲ ᱠᱤᱱ ᱧᱟᱢ ᱠᱮᱫᱟ, ᱥᱟᱱᱛᱟᱲ ᱦᱚᱲ, ᱦᱮᱸ? ᱦᱟᱹᱱᱤᱴᱟᱜ ᱚᱠᱚᱭ ᱠᱟᱱᱟᱭ? ᱛᱟᱢᱤᱞ ᱠᱟᱱᱟᱭ ᱥᱮ ᱪᱮᱫ? ᱩᱱᱤ ᱯᱟᱛᱞᱟᱭ? ᱚᱠᱟ ᱥᱮᱫ ᱪᱚᱝ ᱟᱹᱪᱩᱨ ᱞᱮᱱᱟᱭ ᱟᱡ ᱱᱤᱡᱮᱛᱮ᱾ ᱳ, ᱵᱚᱦᱟ᱾ ᱧᱮᱞ ᱧᱟᱢ ᱫᱟᱭ ᱦᱟᱸᱜ ᱞᱟᱛᱟᱨ ᱥᱮᱫ ᱠᱷᱚᱡ᱾ ᱧᱮᱞ ᱧᱟᱢ ᱫᱟᱭ᱾ ᱧᱮᱞ ᱧᱟᱢ ᱫᱟᱭ, ᱩᱱᱤ ᱠᱚᱭᱚᱜ ᱫᱟᱭ, ᱩᱱᱤ ᱧᱮᱞ ᱢᱮ ᱞᱟᱛᱟᱨ ᱥᱮᱫ ᱠᱷᱚᱡ ᱧᱮᱞ ᱧᱟᱢ ᱫᱟᱭ, ᱧᱮᱞ ᱧᱟᱢ ᱫᱟᱭ ᱩᱱᱤ᱾ ᱳᱭ, ᱯᱟᱠ ᱨᱮ! ᱞᱟᱛᱟᱨ ᱥᱮᱫ ᱠᱷᱚᱡ ᱧᱮᱞ ᱧᱟᱢ ᱫᱟᱭ ᱩᱱᱤ ᱛᱚᱞ ᱠᱟᱛᱮ ᱠᱚ᱾ ᱵᱟᱝᱟᱞᱤ ᱠᱟᱱᱟᱭ ᱥᱮ ᱪᱮᱫ? ᱪᱮᱫ ᱞᱮᱠᱟ ᱛᱚᱞ ᱠᱮᱫᱮᱭᱟ ᱠᱚ, ᱧᱮᱞ ᱧᱟᱢ ᱫᱟᱭ ᱞᱟᱛᱟᱨ ᱥᱮᱫ ᱠᱷᱚᱡ᱾ ᱪᱮᱫ ᱞᱮᱠᱟᱭ ᱛᱚᱞᱮ ᱠᱟᱱᱟ ᱱᱤᱛᱚᱜ ᱫᱚ? ᱵᱳᱞᱮᱨᱳ ᱦᱮᱡ ᱮᱱᱟ᱾ ᱢᱤᱫ ᱫᱷᱟᱣ ᱯᱷᱟᱩᱞ ᱠᱮᱫᱟᱭ, ᱱᱤᱛᱚᱜ ᱟᱨᱚ ᱦᱮᱡ ᱪᱤᱠᱟᱹᱭᱮᱫᱟᱭ? ᱳ, ᱜᱚᱢ ᱧᱟᱢ ᱠᱮᱫᱟᱭ, ᱜᱚᱢ ᱧᱟᱢ ᱠᱮᱫᱟᱭ ᱱᱩᱭ᱾ वो उल्टा डैमेज आएगा ना। उठा दे, उठा दे। बोल, बोल, बोल। ᱫᱟᱲᱮᱣᱟᱫᱟᱭ, ᱫᱟᱲᱮᱣᱟᱫᱟᱭ᱾ ᱵᱚᱦᱩᱛ ᱠᱚᱥᱴᱚ ᱠᱟᱛᱮ ᱫᱟᱲᱮᱣᱟᱫᱟᱭ, ᱠᱤᱱᱛᱩ ᱫᱮ ᱵᱟᱨᱭᱟ ᱵᱟᱨᱭᱟ ᱛᱮᱠᱚ ᱛᱚᱞ ᱠᱮᱫᱮᱭᱟ᱾ ᱮᱱᱟ ᱠᱚ ᱛᱚ ᱧᱮᱞ ᱧᱟᱢᱮᱫ ᱛᱮ᱾ ᱮᱫᱨᱮ, ᱮᱫᱨᱮ ᱩᱛᱟᱹᱨᱚᱜ ᱠᱟᱱᱟᱭ ᱥᱤᱠᱩᱨᱤᱴᱤ᱾ ᱩᱱᱠᱩ ᱠᱚ ᱢᱮᱛᱟᱭᱟ, ᱩᱱᱠᱩ ᱫᱚ ᱵᱩᱡᱽ ᱫᱚ ᱜᱚᱢᱮ ᱧᱟᱢ ᱫᱟᱭ, ᱟᱹᱰᱤ ᱤᱫᱤ ᱜᱚᱢ ᱧᱟᱢ ᱜᱮᱭᱟᱭ᱾ ᱟᱨᱚ ᱱᱟᱦᱟᱜ ᱛᱚᱞ ᱟᱠᱚ ᱱᱤᱛᱚᱝ ᱱᱟᱦᱟᱜ᱾ ᱱᱚᱣᱟ ᱢᱤᱫᱴᱮᱱ ᱞᱟᱥ ᱢᱮᱱᱟᱜᱼᱟ, ᱯᱮᱭᱟ ᱠᱚ ᱫᱚᱦᱚ ᱞᱮᱫᱼᱟ, ᱢᱤᱫᱴᱮᱱ ᱫᱚ ᱟᱵᱚ ᱥᱟᱱᱛᱟᱲ ᱦᱚᱲᱮ ᱤᱭᱟᱹ ᱠᱮᱫᱟᱭ, ᱩᱱᱤ ᱢᱮᱰᱟᱢ ᱫᱚ ᱪᱟᱞᱟᱜ ᱠᱟᱱᱟᱭ᱾ ᱡᱟᱦᱟᱱᱟᱜ ᱱᱚᱣᱟ ᱛᱟᱢᱤᱞᱱᱟᱰᱩ ᱫᱚ ᱯᱩᱝᱜᱟᱞ ᱠᱚ ᱢᱮᱛᱟᱜᱼᱟ, ᱦᱟᱸ᱾ ᱟᱵᱚ ᱫᱚ ᱥᱟᱠᱨᱟᱛ ᱠᱚ ᱢᱮᱛᱟᱜᱼᱟ, ᱟᱵᱚ ᱫᱚ ᱥᱟᱠᱨᱟᱛ ᱢᱮᱛᱟᱜᱼᱟ ᱵᱚᱱ᱾ ᱛᱚ ᱜᱟᱯᱟ ᱢᱮᱱᱟᱜᱼᱟ, ᱛᱤᱦᱤᱧ ᱱᱚᱰᱮ ᱠᱳᱢᱯᱟᱱᱤ ᱜᱟᱯᱟ ᱵᱚᱱᱫ ᱜᱮᱭᱟ ᱠᱷᱟᱹᱛᱤᱨ ᱛᱤᱦᱤᱧ ᱠᱚ ᱯᱚᱛᱟᱣ ᱫᱟ ᱱᱚᱰᱮ ᱫᱚ ᱡᱚᱛᱚ ᱦᱚᱲ ᱢᱤᱞᱟᱹᱣ ᱟᱛᱮ᱾ ᱪᱤᱠᱟᱹᱭᱮᱱᱟ? ᱳᱦᱳ᱾ ᱠᱷᱤᱪᱩᱲᱤ ᱞᱮ ᱡᱚᱢ ᱞᱟᱹᱜᱤᱫ ᱱᱟᱜ ᱜᱟᱛᱮ ᱠᱚ᱾ ᱱᱚᱰᱮ ᱠᱟᱸᱰᱟ ᱨᱮᱠᱚ ᱤᱥᱤᱱ ᱠᱟᱜᱼᱟ᱾ இன்னொரு பைட்டும் போட்டுப்போம். இன்னொரு பைட்டும் போட்டுப்போம். ᱵᱟᱢ ᱡᱷᱟᱜ ᱫᱟᱲᱮᱭᱟᱫᱟ, ᱱᱩᱭ ᱫᱚ ᱡᱷᱟᱜ ᱠᱮᱫᱟᱭ᱾ ᱜᱩ ᱞᱟᱹᱭ ᱜᱮ ᱱᱩᱭ ᱜᱮ ᱱᱚᱛᱮ ᱞᱮᱸᱜᱟ ᱛᱤ ᱟᱲᱮ ᱟᱹᱪᱩᱨᱚᱜ, ᱞᱮᱸᱜᱟ ᱛᱤ ᱟᱲᱮ ᱟᱹᱪᱩᱨᱚᱜ, ᱞᱮᱸᱜᱟ ᱛᱤ ᱟᱲᱮ ᱟᱹᱪᱩᱨᱚᱜ᱾ ᱱᱩᱭ ᱟᱵᱚ ᱯᱨᱚᱛᱷᱚᱢ ᱨᱮᱜᱮ ᱱᱩᱭᱮ ᱧᱟᱢ ᱠᱮᱫ᱾ ᱚᱱᱟᱛᱮ ᱱᱩᱭ᱾ ᱵᱟᱨ ᱫᱷᱟᱣ ᱵᱟᱝ, ᱢᱟᱨᱟᱝ ᱩᱢᱩᱞ ᱢᱮᱱ ᱫᱮ, ᱩᱱᱤ ᱵᱟᱱᱟᱣ ᱠᱟᱜ᱾ ᱜᱟᱛᱮ ᱠᱚ, ᱠᱟᱹᱴᱤᱡ ᱜᱟᱱ ᱡᱚᱢ ᱞᱮᱜᱮ ᱱᱟᱞᱮ ᱱᱟᱦᱟᱜ, ᱚᱱᱟ ᱛᱟᱭᱱᱚᱢ ᱟᱨᱚ ᱵᱚᱱ ᱨᱚᱯᱚᱲᱟ᱾ ᱦᱟᱹᱱᱤ ᱠᱮ ᱧᱮᱞ ᱞᱮᱯᱮ ᱱᱟᱦᱟᱜ, ᱵᱟᱝᱜᱮ ᱠᱚ ᱛᱚᱞ ᱠᱟᱜ ᱛᱟᱞᱮ, ᱩᱱᱤ ᱞᱟᱦᱟ ᱨᱮᱜᱮ ᱠᱚ ᱚᱸᱰᱮ ᱠᱚ ᱵᱷᱮᱡᱟ ᱜᱚᱫ ᱠᱟᱫᱮᱭᱟ ᱱᱟᱦᱟᱜ᱾ ᱪᱤᱠᱟᱹ? ᱰᱟᱭᱵᱚᱨ ᱠᱟᱱᱟᱭ ᱩᱱᱤ ᱫᱚ, ᱰᱟᱭᱵᱚᱨ ᱠᱟᱱᱟᱭ ᱱᱟᱦᱟᱜ᱾ ᱟᱠᱟᱨ ᱪᱚ᱾ ᱳᱭ, ᱠᱮᱢᱮᱨᱟ, ᱠᱮᱢᱮᱨᱟ᱾ ᱢᱟᱨ, ᱠᱮᱢᱮᱨᱟ ᱢᱟᱨ᱾ ᱢᱩᱱᱟᱰᱤ ᱯᱟᱲᱩ᱾ ᱜᱟᱛᱮ ᱠᱚ, ᱯᱨᱚᱥᱟᱫ ᱡᱚᱢ ᱦᱤᱡᱩᱜ ᱯᱮ ᱡᱚᱞᱫᱤ ᱢᱚᱞᱫᱤ, ᱦᱟᱸᱰᱮ ᱠᱚ ᱮᱢᱚᱜ ᱠᱟᱱᱟ, ᱚᱱᱮ ᱚᱸᱰᱮ᱾ ᱡᱟᱦᱟᱸᱭ ᱠᱚ ᱡᱚᱢ ᱯᱮ ᱠᱷᱟᱡ ᱩᱥᱟᱹᱨᱟ ᱛᱮᱜᱮ ᱦᱤᱡᱩᱜ ᱛᱟᱵᱚᱱ ᱯᱮ ᱯᱨᱚᱥᱟᱫ ᱡᱚᱢ᱾ ᱱᱩᱭ ᱵᱷᱟᱜᱽᱱᱮᱭ ᱪᱟᱞᱟᱣ ᱮᱱᱟᱭ, ᱵᱟᱝᱜᱮ ᱫᱟᱲᱮᱭᱟᱫᱟᱭ᱾ ᱮᱴᱟᱜ ᱨᱮ ᱤᱧ ᱡᱚᱢ ᱞᱟᱜᱟᱣ ᱠᱟᱹᱱᱟᱹᱧ, ᱩᱱᱤᱭᱟᱜ ᱵᱟᱝᱜᱤᱧ ᱩᱫᱩᱜ ᱫᱟᱲᱮᱭᱟᱜ ᱯᱮᱭᱟ᱾ ᱧᱮᱞᱮ ᱯᱮ, ᱱᱩᱭ ᱫᱚ ᱤᱭᱟᱹ ᱠᱟᱱᱟᱭ ᱱᱟᱦᱟᱜ, ᱥᱟᱨ ᱠᱟᱱᱟᱭ ᱱᱟᱦᱟᱜ, ᱚᱠᱟᱨᱮ ᱪᱟᱞᱟᱜ ᱠᱟᱱᱟᱭ, ᱚᱠᱟ ᱴᱨᱟᱠ ᱥᱮᱫ ᱪᱟᱞᱟᱜ ᱠᱟᱱᱟᱭ, ᱧᱮᱞᱮ ᱯᱮ᱾ ᱩᱞᱴᱟᱹ ᱮᱴᱟᱜ ᱥᱮᱫ ᱮ ᱪᱟᱞᱟᱜ ᱠᱟᱱᱟᱭ, ᱚᱱᱮ ᱴᱨᱟᱠ ᱨᱮ ᱮᱢᱟ᱾ ᱚᱠᱟᱨᱮ ᱫᱟᱞ ᱠᱷᱚᱡᱚᱜ ᱠᱟᱱᱟᱭ ᱱᱟᱦᱟᱜ᱾ ᱚᱱᱛᱮ ᱵᱟᱹᱱᱩᱜ ᱜᱮᱭᱟ, ᱚᱱᱛᱮ ᱚᱠᱟᱨᱮ ᱤᱭᱟᱹᱭ ᱫᱟᱭ ᱱᱟᱦᱟᱜ᱾ ᱱᱩᱠᱩ ᱫᱚ ᱥᱟᱨ ᱠᱟᱱ ᱛᱟᱞᱮᱭᱟ ᱠᱚ, ᱧᱮᱞ ᱫᱟᱲᱮᱭᱟᱜ ᱠᱟᱱᱟ ᱯᱮ ᱱᱟᱦᱟᱜ᱾ ᱱᱩᱠᱩ ᱱᱚᱛᱮ ᱠᱚ ᱛᱤᱸᱜᱩ ᱠᱟᱱᱟ, ᱩᱱᱠᱩ ᱫᱚ ᱡᱚᱛᱚ ᱥᱟᱨ ᱠᱟᱱᱟ ᱠᱚ᱾ ᱚᱠᱟᱨᱮ ᱦᱟᱛᱣᱟ ᱵᱟᱲᱟᱭᱮᱫᱟ, ᱦᱟᱱᱟ ᱴᱷᱮᱡ ᱠᱚ ᱧᱩᱨ ᱠᱮᱫᱮᱭᱟ᱾ Left, left. Camera, camera. ᱜᱚᱢ ᱧᱟᱢ ᱠᱮᱫᱟ, ᱟᱹᱰᱤ ᱡᱟᱦᱟᱱᱟᱜ ᱜᱚᱢ ᱧᱟᱢ ᱠᱮᱫᱟᱭ, ᱜᱚᱢ ᱧᱟᱢ ᱠᱮᱫᱟᱭ᱾ ᱢᱟᱨᱚ᱾ ᱫᱟᱲᱮᱣᱟᱫᱟᱭ᱾ ᱚᱠᱟ ᱠᱚᱨᱮ ᱪᱟᱞᱟᱣ ᱪᱟᱞᱟᱣ ᱛᱮ ᱱᱟᱦᱟᱜ ᱯᱟᱸᱡᱟ ᱯᱟᱸᱡᱟ ᱛᱮ ᱤᱭᱟᱹᱭᱱᱟᱭ ᱱᱟᱦᱟᱜ᱾ ᱛᱤᱱᱟᱹᱜ ᱜᱚᱱᱚᱝ ᱠᱚ ᱮᱢᱟᱜ ᱢᱮᱭᱟ? 500? ᱚ, ᱜᱩᱜᱩᱞ ᱯᱮ ᱛᱮ, ᱦᱮᱸ᱾ ᱛᱚ ᱱᱩᱭ ᱡᱷᱟᱜ ᱠᱮᱫᱟᱭ, ᱛᱚ ᱚᱱᱟ ᱜᱩᱜᱩᱞ ᱯᱮ ᱛᱮ 500 ᱴᱟᱠᱟ ᱮᱢᱟᱜ ᱫᱮᱭᱟᱭ᱾ தீபக் பொறுமை. நீ பண்ண சதிக்கு எனக்கு 150 ரூபா கொடுக்கணும். நீ தான் கரெக்டா சொன்னியா? அப்ப 300 ரூபா நமக்கு தான். ᱦᱩᱭᱱᱟ ᱛᱚᱵᱮ, ᱪᱟᱵᱟᱭᱮᱱᱟ, ᱢᱩᱪᱟᱹᱫ ᱮᱱᱟ ᱜᱟᱛᱮ ᱠᱚ᱾ ᱤᱱᱟᱹᱜ ᱨᱮᱜᱮ ᱛᱟᱦᱮᱸ ᱞᱮᱱᱟ ᱱᱟᱦᱟᱜ᱾ ᱧᱮᱞ ᱦᱩᱭᱱᱟ᱾ ᱚᱡᱚᱭᱟᱜ ᱛᱟᱦᱮᱸ ᱠᱟᱱᱟ ᱥᱮ ᱪᱮᱫ ᱚᱱᱟ ᱵᱚᱠᱥ ᱴᱟᱜ? ᱦᱮᱸ? ᱛᱚ ᱜᱟᱛᱮ ᱠᱚ, ᱤᱱᱟᱹᱜ ᱨᱮᱜᱮ ᱵᱷᱤᱰᱤᱭᱳ ᱴᱟᱜ ᱢᱩᱪᱟᱹᱫ ᱮᱱᱟ᱾ ᱢᱚᱡᱽ ᱵᱩᱡᱽ ᱞᱮᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾